ᱱᱚᱣᱟ ᱫᱷᱟᱹᱨᱛᱤ ᱨᱮᱭᱟᱜ ᱵᱩᱥᱩ ᱫᱚ ᱛᱷᱚᱲᱟ ᱫᱤᱱ ᱞᱟᱹᱜᱤᱫ ᱜᱮᱭᱟ᱾ ᱛᱚ ᱚᱱᱟ ᱠᱟᱨᱚᱱ ᱛᱮ ᱟᱵᱚ ᱛᱤᱱᱟᱹᱜ ᱫᱤᱱ ᱱᱚᱣᱟ ᱫᱷᱟᱹᱨᱛᱤ ᱨᱮᱵᱚᱱ ᱛᱟᱦᱮᱱᱟ? ᱛᱚ ᱩᱢᱮᱨ ᱢᱮᱱᱟᱜᱼᱟ, ᱛᱷᱚᱲᱟ ᱩᱢᱮᱨ ᱦᱩᱭ ᱞᱮᱱᱠᱷᱟᱱ ᱪᱟᱞᱟᱜ ᱛᱮᱢᱟ ᱡᱟᱹᱨᱩᱲ ᱜᱮ᱾ ᱚᱱᱟ ᱠᱟᱨᱚᱱ ᱛᱮ ᱟᱵᱚ ᱛᱮᱦᱮᱧ ᱡᱩᱣᱟᱹᱱ ᱠᱚ, ᱠᱚᱲᱟ ᱠᱩᱲᱤ ᱠᱚ, ᱟᱵᱚ ᱛᱮᱦᱮᱧ ᱫᱷᱟᱹᱨᱛᱤ ᱨᱮᱭᱟᱜ ᱨᱟᱹᱥᱠᱟᱹ ᱛᱮᱵᱚᱱ ᱥᱮᱸᱫᱽᱨᱟ ᱵᱟᱲᱟᱭᱮᱫᱟ᱾ ᱫᱷᱟᱹᱨᱛᱤ ᱨᱟᱹᱥᱠᱟᱹ ᱵᱚᱱ ᱥᱮᱸᱫᱽᱨᱟᱭᱮᱫᱟ, ᱟᱹᱰᱤ ᱢᱚᱡᱽ ᱠᱟᱛᱷᱟ᱾ ᱫᱷᱟᱹᱨᱛᱤ ᱨᱟᱹᱥᱠᱟᱹ ᱥᱮᱸᱫᱽᱨᱟ ᱡᱟᱹᱨᱩᱲᱟ, ᱱᱤᱡᱮᱨ ᱠᱩᱥᱤᱜ ᱡᱟᱹᱨᱩᱲᱟ, ᱟᱨ ᱱᱤᱡᱮᱨ ᱤᱪᱪᱷᱟ ᱞᱮᱠᱟᱛᱮ ᱪᱮᱠᱟ ᱡᱟᱹᱨᱩᱲᱟ, ᱟᱹᱰᱤ ᱢᱚᱡᱽ ᱠᱟᱛᱷᱟ, ᱟᱹᱰᱤ ᱢᱚᱡᱽ ᱟᱹᱭᱠᱟᱹᱜᱼᱟ᱾ ᱟᱨ ᱢᱟᱱᱮ ᱚᱠᱟᱴᱟᱜ ᱦᱚᱲ ᱡᱟᱦᱟᱸᱭ ᱢᱟᱱᱟ ᱞᱮᱢ ᱠᱷᱟᱡ, ᱱᱚᱣᱟ ᱫᱚ ᱟᱞᱚᱢ ᱪᱮᱠᱟᱭᱟ, ᱢᱚᱡᱽ ᱵᱟᱝ ᱟᱹᱭᱠᱟᱹᱜᱼᱟ᱾ ᱡᱟᱦᱟᱸᱭ ᱢᱮᱛᱟᱢ ᱠᱟᱱᱟ, ᱱᱚᱣᱟ ᱟᱞᱚᱢ ᱪᱮᱠᱟᱭᱟ, ᱢᱟᱱᱟ ᱵᱟᱲᱟ ᱞᱮᱢ ᱠᱷᱟᱡ ᱠᱚ ᱢᱚᱡᱽ ᱵᱟᱢ ᱟᱹᱭᱠᱟᱹᱣᱟ᱾ ᱠᱤᱱᱛᱩ ᱢᱤᱫᱴᱮᱡ ᱥᱚᱢᱚᱭ ᱦᱤᱡᱩᱜᱼᱟ, ᱢᱤᱫᱴᱮᱡ ᱩᱢᱮᱨ ᱦᱤᱡᱩᱜᱼᱟ, ᱟᱨ ᱩᱱᱨᱮ ᱫᱤᱥᱟᱹᱜᱼᱟ ᱡᱮ ᱤᱧ ᱡᱩᱣᱟᱹᱱ ᱚᱠᱛᱮ ᱨᱮ ᱥᱟᱹᱨᱤᱜᱮ ᱚᱠᱟ ᱞᱮᱠᱟᱧ ᱛᱟᱦᱮᱸ ᱠᱟᱱᱟ, ᱥᱮ ᱡᱩᱣᱟᱹᱱ ᱚᱠᱛᱮ ᱨᱮ ᱪᱮᱫ ᱞᱮᱠᱟᱧ ᱪᱟᱞᱟᱜ ᱠᱟᱱ ᱛᱟᱦᱮᱸᱜᱼᱟ, ᱚᱱᱟ ᱠᱚ ᱫᱤᱥᱟᱹᱜᱼᱟ᱾ ᱛᱤᱱᱟᱹᱜ ᱦᱟᱲᱟᱢ ᱞᱮᱱᱠᱷᱟᱱ ᱱᱚᱝᱠᱟ ᱟᱹᱭᱠᱟᱹᱜᱼᱟ ᱡᱮ ᱤᱧ ᱤᱱᱟᱹᱜ ᱵᱚᱪᱷᱚᱨ, ᱤᱱᱟᱹᱜ ᱡᱩᱣᱟᱹᱱ ᱛᱟᱦᱮᱸ ᱠᱟᱱ ᱚᱠᱛᱮ ᱨᱮ ᱪᱮᱫᱟᱜ ᱪᱚ ᱢᱚᱡᱽ ᱛᱮ ᱱᱚᱣᱟ ᱵᱟᱹᱧ ᱠᱟᱹᱢᱤ ᱞᱮᱫ, ᱪᱮᱫᱟᱜ ᱪᱚ ᱱᱚᱝᱠᱟ ᱵᱟᱹᱧ ᱪᱮᱠᱟ ᱞᱮᱫ, ᱟᱭᱢᱟ ᱞᱮᱠᱟ ᱚᱱᱟ ᱵᱩᱫᱽᱫᱷᱤ ᱠᱚ ᱦᱤᱡᱩᱜᱼᱟ, ᱫᱤᱥᱟᱹᱜᱼᱟ᱾ ᱟᱨ ᱱᱚᱝᱠᱟ ᱟᱹᱭᱠᱟᱹᱜᱼᱟ ᱡᱮ ᱱᱤᱛᱚᱜ ᱡᱩᱫᱤ ᱚᱱᱟ ᱨᱮᱦᱚᱸ ᱫᱟᱲᱮ ᱨᱩᱣᱟᱹᱲ ᱦᱮᱡ ᱟᱹᱧ ᱠᱷᱟᱡ, ᱯᱟᱥᱮᱡ ᱚᱱᱟ ᱫᱚᱧ ᱠᱟᱹᱢᱤ ᱫᱟᱲᱮ ᱠᱮ ᱜᱮᱭᱟ᱾ ᱛᱚ ᱚᱱᱟᱛᱮ ᱵᱚᱭᱦᱟ ᱢᱤᱥᱨᱟ ᱠᱚ, ᱛᱤᱱᱟᱹᱜ ᱡᱩᱣᱟᱹᱱ ᱠᱚ, ᱱᱚᱣᱟ ᱫᱷᱟᱹᱨᱛᱤ ᱨᱮᱭᱟᱜ ᱫᱚ ᱥᱟᱹᱨᱤᱜᱮ ᱢᱤᱪᱷᱟᱹ ᱜᱮᱭᱟ ᱢᱤᱫ ᱥᱮᱫ ᱠᱷᱚᱱ ᱦᱩᱫᱤᱥ ᱞᱮᱠᱷᱟᱱ ᱫᱚ᱾ ᱠᱟᱨᱚᱱ ᱪᱮᱫᱟᱜ, ᱯᱚᱠᱮᱴ ᱨᱮ ᱯᱚᱭᱥᱟ ᱢᱮᱱᱟᱜ ᱠᱷᱟᱡ ᱢᱟᱱᱮ ᱡᱚᱛᱚ ᱢᱮᱱᱟᱜᱼᱟ, ᱟᱨ ᱪᱮᱫ ᱯᱚᱠᱮᱴ ᱨᱮ ᱯᱚᱭᱥᱟ ᱵᱟᱹᱱᱩᱜ ᱠᱷᱟᱡ ᱪᱮᱫ ᱦᱚᱸ ᱵᱟᱹᱱᱩᱜᱼᱟ᱾ ᱠᱤᱱᱛᱩ ᱱᱚᱣᱟ ᱫᱷᱟᱹᱨᱛᱤ ᱨᱮ ᱥᱤᱥᱴᱮᱢ ᱱᱚᱝᱠᱟᱱ ᱜᱮᱭᱟ, ᱯᱚᱭᱥᱟ ᱵᱮᱜᱚᱨ ᱛᱮ ᱪᱮᱫ ᱦᱚᱸ ᱵᱟᱝ ᱦᱩᱭᱩᱜ ᱠᱟᱱᱟ᱾ ᱠᱤᱱᱛᱩ ᱟᱵᱚ ᱵᱟᱰᱟᱭ ᱡᱟᱹᱨᱩᱲ ᱵᱚᱱᱟ ᱡᱮ ᱱᱚᱣᱟ ᱯᱚᱭᱥᱟ ᱦᱚᱸ ᱢᱤᱫ ᱥᱚᱢᱚᱭ ᱱᱚᱝᱠᱟ ᱦᱤᱡᱩᱜᱼᱟ ᱡᱮ ᱯᱚᱭᱥᱟ ᱦᱚᱸ ᱟᱵᱚ ᱵᱟᱭ ᱵᱟᱧᱪᱟᱣ ᱫᱟᱲᱮᱭᱟᱵᱚᱱᱟ, ᱥᱮ ᱯᱚᱭᱥᱟ ᱦᱚᱸ ᱟᱢᱮ ᱵᱟᱭ ᱵᱟᱧᱪᱟᱣ ᱫᱟᱲᱮᱭᱟᱢᱟ᱾ ᱚᱱᱟ ᱠᱟᱨᱚᱱ ᱛᱮᱦᱮᱧ ᱟᱭᱢᱟ ᱟᱭᱢᱟ ᱠᱤᱥᱟᱹᱬ ᱠᱤᱥᱟᱹᱬ ᱦᱚᱲ, ᱴᱟᱠᱟ ᱯᱚᱭᱥᱟ ᱛᱟᱦᱮᱱ ᱦᱚᱲ, ᱛᱤᱱᱟᱹᱜ ᱦᱚᱲ ᱠᱚ ᱜᱚᱡᱚᱜ ᱠᱟᱱᱟ᱾ ᱪᱮᱫ ᱩᱱᱠᱩ ᱴᱷᱮᱡ ᱯᱚᱭᱥᱟ ᱵᱟᱹᱱᱩᱜ ᱛᱮ? ᱪᱮᱫ ᱩᱱᱠᱩ ᱴᱷᱮᱡ ᱴᱟᱠᱟ ᱯᱚᱭᱥᱟ ᱵᱟᱹᱱᱩᱜ ᱛᱮ? ᱟᱭᱢᱟ ᱢᱮᱱᱟᱜ ᱛᱟᱠᱚᱣᱟ, ᱠᱤᱱᱛᱩ ᱚᱱᱟ ᱯᱚᱭᱥᱟ ᱴᱟᱠᱟ ᱦᱚᱸ ᱩᱱᱠᱩ ᱵᱟᱭ ᱵᱟᱧᱪᱟᱣ ᱫᱟᱲᱮᱭᱟᱠᱚ ᱠᱟᱱᱟ᱾ ᱠᱟᱨᱚᱱ ᱛᱤᱱᱨᱮ ᱜᱚᱡᱚᱜ ᱫᱤᱱ ᱦᱤᱡᱩᱜᱼᱟ, ᱩᱱᱨᱮ ᱥᱮ ᱜᱟᱛᱮ ᱠᱚᱦᱚᱸ, ᱥᱮ ᱯᱚᱭᱥᱟ ᱴᱟᱠᱟ ᱠᱚᱦᱚᱸ, ᱥᱮ ᱰᱟᱠᱛᱚᱨ ᱦᱚᱸ ᱵᱟᱠᱚ ᱵᱟᱧᱪᱟᱣ ᱫᱟᱲᱮᱭᱟᱵᱚᱱᱟ᱾ ᱛᱚ ᱚᱱᱟ ᱠᱟᱨᱚᱱ ᱱᱤᱭᱟᱹ ᱥᱚᱢᱚᱭ ᱡᱩᱫᱤ ᱟᱵᱚ ᱱᱤᱡᱮᱨ ᱵᱚ ᱨᱤᱯᱮᱱᱴ ᱞᱮᱱᱠᱷᱟᱱ, ᱢᱚᱱ ᱯᱚᱨᱤᱵᱚᱨᱛᱚᱱ ᱞᱮᱱᱠᱷᱟᱱ ᱟᱹᱰᱤ ᱢᱚᱡᱽ᱾ ᱱᱤᱭᱟᱹ ᱠᱟᱱ ᱜᱮᱭᱟ ᱥᱚᱢᱚᱭ ᱫᱚ, ᱡᱮᱢᱚᱱ ᱚᱱᱟ ᱢᱚᱱ ᱫᱷᱟᱹᱨᱛᱤ ᱨᱮᱭᱟᱜ ᱯᱚᱭᱥᱟ ᱴᱟᱠᱟ ᱨᱮ ᱢᱚᱱ ᱵᱟᱝ ᱞᱟᱜᱟᱣ ᱠᱟᱛᱮ ᱯᱨᱚᱵᱷᱩ ᱨᱮ ᱟᱵᱚ ᱢᱚᱱ ᱵᱚᱱ ᱫᱚᱦᱚᱭ, ᱤᱥᱚᱨ ᱴᱷᱮᱡ, ᱯᱨᱚᱵᱷᱩ ᱡᱤᱥᱩ ᱢᱟᱹᱥᱤ ᱴᱷᱮᱡ ᱟᱵᱚᱣᱟᱜ ᱢᱚᱱ ᱵᱚᱱ ᱫᱚᱦᱚᱭᱟ᱾ ᱪᱮᱫᱟᱜ ᱡᱮ ᱜᱚᱡ ᱞᱮᱱᱠᱷᱟᱱ ᱥᱮᱨᱢᱟ ᱪᱟᱞᱟᱜ ᱟᱵᱚᱱ, ᱥᱮᱨᱢᱟ ᱨᱮᱵᱚᱱ ᱛᱟᱦᱮᱱᱟ, ᱚᱸᱰᱮ ᱜᱮ ᱡᱤᱨᱟᱹᱣ ᱵᱚᱱ ᱧᱟᱢᱟ, ᱚᱸᱰᱮ ᱥᱟᱹᱱᱛᱤ ᱧᱟᱢᱚᱜᱼᱟ᱾ ᱛᱚ ᱟᱹᱰᱤ ᱢᱚᱡᱽ ᱠᱟᱛᱷᱟ, ᱠᱩᱥᱤ ᱨᱮᱭᱟᱜ ᱠᱟᱛᱷᱟ ᱡᱮ ᱟᱵᱚ ᱱᱚᱣᱟ ᱫᱷᱟᱹᱨᱛᱤ ᱨᱮᱭᱟᱜ ᱫᱩᱠ, ᱛᱟᱠᱞᱤᱯ, ᱠᱚᱥᱴᱚ ᱵᱚᱱ ᱵᱟᱹᱜᱤᱭᱟᱜ ᱵᱚᱱ ᱟᱨ ᱦᱟᱸᱰᱮ ᱥᱟᱱᱛᱤ ᱡᱟᱭᱜᱟ ᱵᱚᱱ ᱪᱟᱞᱟᱜ ᱠᱟᱱᱟ, ᱚᱠᱟᱨᱮ ᱟᱹᱰᱤ ᱢᱚᱡᱽ ᱠᱩᱥᱤ ᱨᱟᱹᱥᱠᱟᱹ ᱵᱚᱱ ᱛᱟᱦᱮᱸ ᱫᱟᱲᱮᱭᱟᱜ ᱠᱟᱱᱟ᱾ ᱥᱳ ᱚᱱᱟ ᱠᱟᱨᱚᱱ ᱛᱮ ᱱᱤᱭᱟᱹ ᱠᱟᱱ ᱜᱮᱭᱟ ᱥᱚᱢᱚᱭ, ᱵᱚᱭᱦᱟ ᱢᱤᱥᱨᱟ ᱠᱚ, ᱡᱩᱫᱤ ᱡᱟᱦᱟᱸᱭ ᱵᱷᱩᱞ ᱵᱟᱹᱲᱤᱡ ᱰᱟᱦᱟᱨ ᱥᱮᱫ ᱯᱮ ᱢᱚᱦᱰᱟᱣ ᱠᱟᱱ ᱠᱷᱟᱱ, ᱥᱮ ᱚᱠᱟᱴᱟᱜ ᱪᱚᱝ ᱟᱢ ᱞᱟᱹᱜᱤᱫ ᱫᱚ ᱢᱚᱡᱽ ᱜᱮᱭᱟ, ᱡᱮ ᱢᱮᱱᱟ ᱱᱚᱣᱟ ᱦᱚᱭᱛᱮ ᱟᱢ ᱱᱚᱡᱚᱨ ᱫᱚ ᱢᱚᱡᱽ ᱜᱮᱭᱟ, ᱠᱤᱱᱛᱩ ᱚᱱᱟ ᱢᱚᱡᱽ ᱫᱚ ᱢᱚᱡᱟ ᱥᱮ ᱵᱟᱹᱲᱤᱡᱼᱟ, ᱢᱮᱱᱠᱷᱟᱱ ᱯᱨᱚᱵᱷᱩ ᱫᱚᱭ ᱵᱟᱰᱟᱭ ᱜᱮᱭᱟ᱾ ᱚᱱᱟ ᱠᱟᱨᱚᱱ ᱛᱮ ᱟᱵᱚ ᱚᱱᱟ ᱟᱹᱰᱤ ᱥᱟᱵᱫᱷᱟᱱ ᱛᱟᱦᱮᱱ ᱦᱩᱭᱩᱜ ᱛᱟᱵᱚᱱᱟ᱾ ᱟᱨ ᱯᱨᱚᱵᱷᱩ ᱴᱷᱮᱱ, ᱢᱟᱹᱥᱤ ᱴᱷᱮᱱ ᱥᱩᱨᱩᱜ ᱡᱟᱹᱨᱩᱲᱟ, ᱚᱸᱰᱮ ᱜᱮ ᱠᱩᱥᱤ ᱨᱟᱹᱥᱠᱟᱹ ᱫᱚ ᱢᱮᱱᱟᱜᱼᱟ᱾ ᱟᱨ ᱚᱱᱟ ᱠᱩᱥᱤ ᱨᱟᱹᱥᱠᱟᱹ ᱜᱮ ᱟᱵᱚ ᱫᱚ ᱦᱟᱛᱟᱣ ᱡᱟᱹᱨᱩᱲ ᱵᱚᱱᱟ᱾ ᱴᱷᱤᱠ ᱜᱮᱭᱟ, ᱛᱚᱵᱮ ᱟᱹᱰᱤ ᱥᱟᱨᱦᱟᱣ᱾ ᱯᱨᱚᱵᱷᱩ ᱟᱯᱮ ᱵᱷᱚᱨ ᱟᱯᱮ ᱢᱟ᱾